ᱟᱵᱚ ᱡᱚᱠᱷᱚᱱ ᱦᱩᱰᱤᱧ ᱵᱚᱱ ᱛᱟᱦᱮᱸ ᱞᱮᱱ ᱛᱟᱦᱮᱱᱟ, ᱟᱵᱚᱨᱮᱱ ᱯᱮᱨᱮᱱᱴᱥ ᱥᱮ ᱟᱭᱳᱼᱵᱟᱵᱟ ᱛᱟᱠᱚ ᱚᱠᱚᱭ ᱠᱚᱫᱚ ᱜᱚᱵᱷᱚᱨᱱᱢᱮᱱᱴ ᱯᱨᱟᱭᱢᱟᱨᱤ ᱥᱠᱩᱞ ᱨᱮᱠᱚ ᱮᱰᱢᱤᱥᱚᱱ ᱞᱮᱫ ᱵᱚᱱ ᱛᱟᱦᱮᱱᱟ, ᱟᱨ ᱚᱠᱚᱭ ᱠᱚᱫᱚ ᱦᱩᱰᱤᱧ ᱧᱚᱜ ᱯᱨᱟᱭᱵᱷᱮᱴ ᱥᱠᱩᱞ ᱨᱮᱠᱚ ᱮᱰᱢᱤᱥᱚᱱ ᱞᱮᱫ ᱵᱚᱱ ᱛᱟᱦᱮᱱᱟ᱾ ᱛᱚ ᱩᱱ ᱚᱠᱛᱚ ᱥᱠᱩᱞ ᱠᱚᱨᱮᱱᱟᱜ ᱡᱟ ᱤᱱᱯᱷᱨᱟᱥᱴᱨᱟᱠᱪᱟᱨ ᱛᱟᱦᱮᱸ ᱠᱟᱱᱟ, 40 ᱠᱷᱚᱱ 50 ᱜᱚᱴᱟᱝ ᱥᱴᱩᱰᱮᱱᱴ ᱠᱚ ᱛᱟᱦᱮᱱ ᱠᱟᱱ ᱛᱟᱦᱮᱱᱟ, ᱟᱨᱦᱚᱸ ᱚᱱᱞᱤ ᱵᱟᱨᱭᱟ ᱴᱤᱪᱟᱨ ᱛᱮ ᱡᱷᱚᱛᱚ ᱥᱴᱩᱰᱮᱱᱴ ᱠᱚ ᱥᱟᱢᱵᱲᱟᱣᱮᱫ ᱠᱚ ᱛᱟᱦᱮᱱᱟ᱾ ᱚᱠᱚᱭ ᱫᱚᱭ ᱡᱟᱹᱯᱤᱫ ᱫᱟᱭ ᱥᱮ ᱚᱠᱚᱭ ᱫᱚ ᱯᱟᱲᱦᱟᱣ ᱫᱟᱭ ᱥᱮ ᱚᱠᱚᱭ ᱫᱚ ᱠᱷᱮᱞ ᱠᱟᱱᱟᱭ, ᱱᱚᱣᱟ ᱠᱚ ᱴᱷᱤᱠ ᱥᱟᱺᱦᱤᱡ ᱥᱟᱢᱴᱟᱣ ᱥᱮ ᱴᱷᱤᱠ ᱴᱟᱭᱤᱢ ᱨᱮ ᱧᱮᱞ ᱵᱟᱨᱭᱟ ᱴᱤᱪᱟᱨ ᱛᱮᱫᱚ ᱧᱮᱞ ᱯᱚᱥᱤᱵᱮᱞ ᱵᱟᱝ ᱛᱟᱦᱮᱸ ᱠᱟᱱᱟ᱾ ᱢᱮᱱᱠᱷᱟᱱ ᱱᱮᱛᱟᱨ ᱫᱚ ᱞᱟᱦᱟ ᱠᱷᱚᱱ ᱟᱹᱰᱤ ᱤᱢᱯᱨᱩᱵᱷᱢᱮᱱᱴ ᱦᱩᱭ ᱠᱟᱱᱟ ᱥᱠᱩᱞ ᱠᱚᱨᱮᱱᱟᱜ᱾ ᱟᱨᱦᱚᱸ ᱢᱤᱫᱴᱟᱝ ᱠᱟᱛᱷᱟ ᱩᱭᱦᱟᱹᱨ ᱦᱮᱡ ᱟᱹᱫᱤᱧᱟ, ᱟᱵᱚ ᱚᱠᱛᱚ ᱫᱚ ᱚᱞᱚᱜ ᱯᱟᱲᱦᱟᱣ ᱵᱮᱜᱚᱨ ᱮᱴᱟᱜ ᱡᱟᱦᱟᱱᱟᱜ ᱮᱠᱴᱤᱵᱷᱤᱴᱤᱥ ᱨᱮᱱᱟᱜ ᱫᱟᱣ ᱵᱟᱝ ᱛᱟᱦᱮᱸ ᱠᱟᱱ ᱛᱟᱵᱚᱱᱟ᱾ ᱟᱨ ᱟᱵᱚᱨᱮᱱ ᱯᱮᱨᱮᱱᱴᱥ ᱥᱮ ᱟᱭᱳᱼᱵᱟᱵᱟ ᱛᱟᱠᱚ ᱦᱚᱸ ᱪᱮᱫ ᱵᱚᱱ ᱫᱩᱥ ᱠᱚᱣᱟ ᱡᱮ ᱩᱱ ᱚᱠᱛᱚ ᱫᱚ ᱟᱵᱚ ᱯᱨᱟᱭᱵᱷᱮᱴ ᱮᱠᱟᱰᱮᱢᱤ ᱠᱚᱨᱮ ᱮᱰᱢᱤᱥᱚᱱ ᱨᱮᱱᱟᱜ ᱫᱟᱲᱮ ᱦᱚᱸ ᱵᱟᱝ ᱛᱟᱦᱮᱸ ᱠᱟᱱ ᱛᱟᱠᱚᱣᱟ᱾ ᱮᱱᱛᱮ ᱨᱮᱦᱚᱸ ᱡᱚᱛᱚ ᱦᱚᱲ ᱜᱮ ᱱᱤᱛᱚᱜ ᱢᱚᱴᱟᱢᱩᱴᱤ ᱢᱤᱫᱴᱟᱝ ᱵᱷᱟᱜᱮ ᱴᱷᱟᱶ ᱨᱮᱜᱮ ᱵᱚᱱ ᱥᱮᱴᱮᱨ ᱫᱟᱲᱮ ᱠᱟᱣᱫᱟ᱾ ᱥᱟᱱᱟᱢ ᱟᱭᱳᱼᱵᱟᱵᱟ ᱛᱟᱠᱚ ᱜᱮ ᱟᱠᱚᱨᱮᱱ ᱜᱤᱫᱽᱨᱟᱹᱣᱟᱜ ᱯᱷᱤᱭᱩᱪᱟᱨ ᱱᱤᱭᱮ ᱠᱚ ᱩᱭᱦᱟᱹᱨ ᱜᱮᱭᱟ ᱡᱮ ᱟᱞᱮᱭᱟᱜ ᱵᱤᱫᱟᱹᱞ ᱫᱚ ᱡᱟᱦᱟᱸ ᱞᱮᱠᱟ ᱜᱮ ᱯᱟᱨᱚᱢᱮᱱᱟ, ᱵᱟᱴ ᱤᱧᱨᱮᱱ ᱜᱤᱫᱽᱨᱟᱹ ᱠᱚᱫᱚ ᱵᱟᱹᱧ ᱚᱱᱦᱮᱞᱟ ᱠᱚᱣᱟ᱾ ᱟᱨ ᱱᱚᱣᱟ ᱱᱤᱭᱮ ᱜᱮ ᱴᱮᱱᱥᱮᱱ ᱨᱮᱠᱚ ᱛᱟᱦᱮᱱᱟ, ᱪᱮᱫᱟᱜ ᱥᱮ ᱱᱚᱣᱟ ᱫᱚ ᱢᱤᱫᱴᱟᱝ ᱥᱟᱭᱠᱳᱞᱚᱡᱤ ᱠᱟᱱᱟ᱾ ᱢᱮᱠᱥᱤᱢᱟᱢ ᱯᱮᱨᱮᱱᱴᱥ ᱜᱮ ᱱᱚᱝᱠᱟ ᱠᱚ ᱩᱭᱦᱟᱹᱨ ᱜᱮᱭᱟ ᱡᱮ ᱤᱧᱨᱮᱱ ᱜᱤᱫᱽᱨᱟᱹ ᱫᱚ ᱤᱧ ᱠᱷᱚᱱ ᱦᱚᱸ ᱵᱮᱴᱟᱨ ᱡᱟᱭᱜᱟ ᱨᱮ ᱥᱮᱴᱮᱨ ᱫᱟᱲᱮᱭᱟᱜ ᱢᱟᱭ᱾ ᱫᱷᱟᱹᱨᱛᱤ ᱨᱮᱱ ᱥᱟᱱᱟᱢ ᱜᱤᱫᱽᱨᱟᱹ ᱡᱮ ᱚᱞᱚᱜ ᱯᱟᱲᱦᱟᱣ ᱛᱮᱠᱚ ᱵᱷᱟᱜᱮᱜᱼᱟ, ᱱᱚᱣᱟ ᱫᱚ ᱠᱳᱱᱳ ᱠᱟᱛᱷᱟ ᱜᱮ ᱵᱟᱝ ᱠᱟᱱᱟ᱾ ᱥᱮ ᱫᱷᱟᱹᱨᱛᱤ ᱨᱮᱱ ᱥᱟᱱᱟᱢ ᱜᱤᱫᱽᱨᱟᱹ ᱜᱮ ᱥᱯᱳᱨᱴᱥ ᱨᱮᱠᱚ ᱵᱷᱟᱜᱮᱜᱼᱟ, ᱱᱚᱣᱟ ᱦᱚᱸ ᱠᱳᱱᱳ ᱠᱟᱛᱷᱟ ᱵᱟᱝ ᱠᱟᱱᱟ᱾ ᱚᱱᱟ ᱠᱷᱟᱹᱛᱤᱨ ᱜᱮ ᱢᱤᱫᱴᱟᱝ ᱜᱤᱫᱽᱨᱟᱹ ᱦᱩᱰᱤᱧ ᱩᱢᱮᱨ ᱠᱷᱚᱱ ᱜᱮ ᱱᱟᱱᱟ ᱦᱩᱱᱟᱹᱨ ᱮᱠᱴᱤᱵᱷᱤᱴᱤᱥ ᱥᱟᱶ ᱡᱚᱯᱲᱟᱣ ᱦᱚᱪᱚ ᱠᱟᱛᱮ ᱥᱢᱟᱨᱴ ᱵᱮᱱᱟᱣ ᱦᱩᱭᱩᱜ ᱛᱟᱵᱚᱱᱟ᱾ ᱢᱤᱫᱴᱟᱝ ᱜᱤᱫᱽᱨᱟᱹ ᱫᱚ ᱡᱟᱱᱟᱢ ᱛᱚᱨᱟ ᱠᱷᱚᱱ ᱫᱚ ᱵᱨᱤᱞᱤᱭᱟᱱᱴ ᱫᱚ ᱵᱟᱭ ᱦᱩᱭᱩᱜᱼᱟ, ᱩᱱᱤ ᱫᱚ ᱵᱨᱤᱞᱤᱭᱟᱱᱴ ᱵᱮᱱᱟᱣ ᱦᱩᱭᱩᱜ ᱛᱟᱵᱚᱱᱟ᱾ ᱱᱚᱰᱮ ᱛᱟᱞᱟᱨᱮ ᱥᱟᱬᱮᱥᱤᱭᱟᱹ ᱮᱞᱵᱟᱨᱴ ᱟᱭᱤᱱᱥᱴᱟᱭᱤᱱ ᱟᱜ ᱢᱤᱫᱴᱟᱝ ᱤᱱᱴᱟᱨᱮᱥᱴᱤᱝ ᱦᱩᱰᱤᱧ ᱠᱟᱹᱦᱱᱤᱧ ᱢᱮᱛᱟ ᱯᱮᱜᱮ᱾ ᱛᱤᱱ ᱡᱚᱦᱚᱜ ᱟᱭᱤᱱᱥᱴᱟᱭᱤᱱ ᱜᱤᱫᱽᱨᱟᱹᱭ ᱛᱟᱦᱮᱸ ᱞᱮᱱᱟᱭ, ᱟᱹᱰᱤ ᱠᱚᱢ ᱦᱚᱲ ᱜᱮᱠᱚ ᱟᱥᱟ ᱞᱮᱫ ᱛᱟᱦᱮᱱᱟ ᱡᱮ ᱦᱟᱨᱟ ᱠᱟᱛᱮ ᱱᱩᱭ ᱫᱚ ᱢᱤᱫᱴᱟᱝ ᱥᱟᱭᱮᱱᱴᱤᱥᱴ ᱮ ᱵᱮᱱᱟᱜᱼᱟᱭ, ᱪᱮᱫᱟᱜ ᱥᱮ ᱱᱚᱨᱢᱟᱞ ᱜᱤᱫᱽᱨᱟᱹ ᱠᱚ ᱠᱷᱚᱱ ᱦᱚᱸ ᱟᱹᱰᱤ ᱛᱟᱭᱚᱢ ᱛᱮ ᱨᱚᱲᱮ ᱥᱮᱬᱟ ᱞᱮᱫ ᱛᱟᱦᱮᱱᱟ᱾ ᱟᱨ ᱚᱱᱟᱛᱮ ᱟᱡ ᱨᱮᱱ ᱯᱮᱨᱮᱱᱴᱥ ᱰᱚᱠᱴᱚᱨ ᱥᱟᱶ ᱠᱚᱱᱥᱟᱞᱴ ᱞᱟᱹᱜᱤᱫ ᱦᱚᱸᱠᱤᱱ ᱨᱮᱰᱤ ᱞᱮᱱ ᱛᱟᱦᱮᱱᱟ᱾ ᱤᱵᱷᱮᱱ ᱠᱤ ᱮᱞᱵᱟᱨᱴ ᱟᱭᱤᱱᱥᱴᱟᱭᱤᱱ ᱨᱮᱱ ᱟᱡ ᱢᱤᱥᱨᱟ ᱯᱩᱨᱟᱹᱯᱩᱨᱤ ᱥᱤᱠᱟᱹᱨ ᱞᱮᱫ ᱛᱟᱦᱮᱱᱟᱭ ᱡᱮ ᱮᱞᱵᱟᱨᱴ ᱟᱭᱤᱱᱥᱴᱟᱭᱤᱱ ᱫᱚ ᱛᱤᱥ ᱦᱚᱸ ᱯᱟᱹᱨᱥᱤ ᱩᱛᱱᱟᱹᱣ ᱵᱟᱝ ᱦᱩᱭᱩᱜ ᱛᱟᱭᱟ᱾ ᱱᱩᱱ ᱢᱟᱨᱟᱝ ᱯᱨᱚᱵᱞᱮᱢ ᱛᱟᱦᱮᱱ ᱨᱮᱦᱚᱸ ᱪᱤᱠᱟᱹᱛᱮ ᱮᱞᱵᱟᱨᱴ ᱟᱭᱤᱱᱥᱴᱟᱭᱤᱱ ᱱᱩᱱ ᱢᱟᱨᱟᱝ ᱥᱟᱭᱮᱱᱴᱤᱥᱴ ᱮ ᱵᱮᱱᱟᱣ ᱮᱱᱟᱭ? ᱚᱱᱟ ᱨᱮᱱᱟᱜ ᱛᱮᱞᱟ ᱫᱚ ᱦᱩᱭᱩᱜ ᱠᱟᱱᱟ, ᱡᱚᱠᱷᱚᱱ ᱟᱭᱤᱱᱥᱴᱟᱭᱤᱱ ᱟᱜ 5 ᱥᱮᱨᱢᱟ ᱩᱢᱮᱨ ᱦᱩᱭ ᱞᱮᱱ ᱛᱟᱦᱮᱱᱟ, ᱩᱱ ᱢᱤᱫ ᱨᱩᱣᱟᱹ ᱠᱷᱟᱹᱛᱤᱨ ᱜᱚᱴᱟ ᱫᱤᱱ ᱜᱮ ᱵᱮᱰ ᱨᱮ ᱜᱤᱛᱤᱡ ᱠᱟᱛᱮ ᱛᱟᱦᱮᱸ ᱞᱮᱱᱟᱭ᱾ ᱩᱱ ᱚᱠᱛᱚ ᱜᱮ ᱟᱡ ᱵᱟᱵᱟ ᱠᱚᱢᱯᱟᱥ ᱜᱤᱯᱷᱴ ᱮ ᱮᱢᱟᱫᱮ ᱛᱟᱦᱮᱱᱟ᱾ ᱟᱭᱤᱱᱥᱴᱟᱭᱤᱱ ᱞᱟᱹᱜᱤᱫ ᱱᱚᱣᱟ ᱫᱚ ᱢᱤᱫᱴᱮᱱ ᱢᱤᱥᱴᱤᱨᱤᱭᱟᱥ ᱰᱤᱵᱷᱟᱭᱤᱥ ᱛᱟᱦᱮᱸ ᱠᱟᱱᱟ, ᱡᱟᱦᱟᱸ ᱫᱚ ᱵᱤᱜᱽᱜᱟᱱ ᱨᱮ ᱠᱤᱭᱩᱨᱤᱥᱤᱴᱤ ᱥᱤᱨᱡᱟᱹᱣ ᱞᱮᱱ ᱛᱟᱭᱟ᱾ ᱟᱨ ᱟᱡ ᱟᱭᱳ ᱫᱚ ᱢᱤᱫ ᱴᱮᱞᱮᱱᱴᱮᱰ ᱯᱤᱭᱟᱱᱤᱥᱴ ᱮ ᱛᱟᱦᱮᱸ ᱞᱮᱱᱟᱭ, ᱩᱱᱤ ᱫᱚ ᱵᱷᱟᱭᱳᱞᱤᱱ ᱜᱤᱯᱷᱴ ᱮ ᱮᱢᱟᱫᱮ ᱛᱟᱦᱮᱱᱟ᱾ ᱱᱚᱣᱟ ᱠᱤᱱ ᱵᱟᱨᱭᱟ ᱥᱤᱨᱯᱟᱹ ᱜᱮ ᱟᱭᱤᱱᱥᱴᱟᱭᱤᱱ ᱟᱜ ᱦᱟᱛᱟᱝ ᱫᱚ ᱴᱷᱤᱠ ᱚᱠᱛᱚ ᱨᱮ ᱵᱷᱮᱜᱟᱨ ᱞᱮᱠᱟᱛᱮ ᱥᱚᱫᱚᱨ ᱞᱮᱫᱮᱭᱟ᱾ ᱜᱟᱛᱮ ᱠᱚ, ᱜᱤᱫᱽᱨᱟᱹ ᱠᱚᱣᱟᱜ ᱵᱨᱮᱱ ᱩᱛᱱᱟᱹᱣ ᱡᱚᱠᱷᱚᱱ ᱦᱤᱡᱩᱜᱼᱟ, ᱚᱱᱟ ᱫᱚ ᱠᱨᱤᱴᱤᱠᱮᱞ ᱯᱤᱨᱤᱭᱚᱰ ᱠᱚ ᱢᱮᱛᱟᱜ ᱠᱟᱱᱟ᱾ ᱯᱳᱭᱞᱳ ᱫᱚ 2 ᱥᱮᱨᱢᱟ ᱩᱢᱮᱨ ᱨᱮ ᱦᱤᱡᱩᱜᱼᱟ ᱟᱨ ᱫᱚᱥᱟᱨ ᱫᱚ ᱡᱩᱣᱟᱹᱱ ᱩᱢᱮᱨ ᱨᱮ ᱦᱤᱡᱩᱜᱼᱟ᱾ ᱪᱟᱭᱤᱞᱰ ᱥᱟᱭᱠᱳᱞᱚᱡᱤᱥᱴ ᱞᱮᱠᱟᱛᱮ ᱜᱤᱫᱽᱨᱟᱹ ᱠᱚᱣᱟᱜ ᱵᱨᱮᱱ ᱰᱮᱵᱷᱞᱚᱯᱢᱮᱱᱴ ᱛᱟᱠᱚᱣᱟ 2 ᱥᱮᱨᱢᱟ ᱠᱷᱚᱱ ᱥᱴᱟᱨᱴ ᱠᱟᱛᱮ 7 ᱥᱮᱨᱢᱟ ᱵᱷᱤᱛᱤᱨ ᱨᱮ᱾ ᱟᱨ ᱱᱚᱣᱟ ᱚᱠᱛᱚ ᱜᱮ ᱢᱤᱫᱴᱟᱝ ᱜᱤᱫᱽᱨᱟᱹ ᱱᱟᱣᱟ ᱱᱟᱣᱟ ᱤᱱᱯᱷᱚᱨᱢᱮᱥᱚᱱ ᱥᱮ ᱱᱟᱯᱟᱭ ᱱᱟᱯᱟᱭ ᱤᱱᱯᱷᱚᱨᱢᱮᱥᱚᱱ ᱠᱚᱭ ᱮᱵᱡᱚᱨᱵ ᱫᱟᱲᱮᱭᱟᱜᱼᱟᱭ᱾ ᱡᱩᱫᱤ ᱤᱱᱴᱮᱞᱤᱡᱮᱱᱥ ᱫᱚ ᱥᱮᱪᱮᱫ ᱨᱮᱭᱟᱜ ᱫᱟᱲᱮ ᱢᱮᱱᱛᱮ ᱠᱚ ᱵᱟᱪᱷᱟᱣ ᱠᱮᱭᱟ, ᱮᱸᱰᱮᱠᱷᱟᱱ ᱜᱤᱫᱽᱨᱟᱹ ᱜᱮ ᱫᱷᱟᱹᱨᱛᱤ ᱨᱮᱱ ᱡᱚᱛᱚ ᱠᱷᱚᱱ ᱤᱱᱴᱮᱞᱤᱡᱮᱱᱥ ᱥᱮ ᱵᱩᱫᱽᱫᱷᱤᱭᱟᱱ ᱦᱚᱲ ᱠᱚ ᱦᱩᱭ ᱠᱚᱜᱼᱟ᱾ ᱱᱚᱜᱼᱚᱭ ᱡᱮᱧ ᱢᱮᱱ ᱠᱮᱜᱼᱟ, ᱢᱤᱫᱴᱟᱝ ᱜᱤᱫᱽᱨᱟᱹᱣᱟᱜ ᱵᱨᱮᱱ ᱰᱮᱵᱷᱞᱚᱯᱢᱮᱱᱴᱚᱜ ᱛᱟᱭᱟ 2 ᱥᱮᱨᱢᱟ ᱠᱷᱚᱱ ᱥᱴᱟᱨᱴ ᱠᱟᱛᱮ 7 ᱥᱮᱨᱢᱟ, ᱢᱮᱱᱫᱚ 7 ᱤᱭᱟᱨᱥ ᱵᱷᱤᱛᱤᱨ ᱛᱮ᱾ ᱟᱨ ᱱᱚᱣᱟ ᱚᱠᱛᱚ ᱨᱮ ᱡᱩᱫᱤ ᱟᱢ ᱟᱢᱤᱡ ᱜᱤᱫᱽᱨᱟᱹ ᱵᱷᱟᱜᱮ ᱡᱤᱱᱤᱥ ᱵᱟᱝ ᱥᱮᱬᱟ ᱦᱚᱪᱚ ᱠᱟᱛᱮ ᱢᱳᱵᱟᱭᱤᱞ ᱨᱮ ᱨᱤᱞᱥ ᱮᱢ ᱧᱮᱞ ᱦᱚᱪᱚᱭᱮᱭᱟ, ᱛᱟᱦᱚᱞᱮ ᱩᱱᱤᱭᱟᱜ ᱯᱷᱤᱭᱩᱪᱟᱨ ᱥᱮ ᱦᱟᱨᱟ ᱠᱟᱛᱮ ᱩᱱᱤ ᱪᱮᱫ ᱮ ᱵᱮᱱᱟᱜ ᱟᱭ, ᱚᱱᱟ ᱫᱚ ᱡᱚᱛᱚ ᱦᱚᱲ ᱜᱮᱯᱮ ᱵᱩᱡᱽ ᱫᱟᱲᱮᱭᱟᱜ ᱠᱟᱱᱟ᱾ ᱟᱨ ᱱᱟᱦᱟᱜ ᱫᱤᱱ ᱨᱮ ᱱᱚᱣᱟ ᱫᱚ ᱟᱹᱰᱤ ᱢᱟᱨᱟᱝ ᱯᱨᱚᱵᱞᱮᱢ ᱞᱮᱠᱟᱛᱮ ᱧᱮᱞ ᱧᱟᱢᱚᱜ ᱠᱟᱱᱟ᱾ ᱡᱟᱦᱟᱸᱭ ᱯᱮᱨᱮᱱᱴᱥ ᱠᱚ ᱟᱠᱚᱨᱮᱱ ᱜᱤᱫᱽᱨᱟᱹ ᱴᱟᱭᱤᱢ ᱵᱟᱝ ᱠᱚ ᱮᱢ ᱫᱟᱲᱮᱭᱟᱠᱚ ᱠᱟᱱᱟ ᱥᱮ ᱟᱠᱚ ᱵᱤᱡᱤ ᱠᱚ ᱛᱟᱦᱮᱱ ᱠᱟᱱᱟ, ᱩᱱ ᱚᱠᱛᱚ ᱟᱠᱚᱣᱟᱜ ᱥᱢᱟᱨᱴᱯᱷᱳᱱ ᱟᱠᱚᱨᱮᱱ ᱜᱤᱫᱽᱨᱟᱹ ᱠᱚ ᱮᱢᱟ ᱠᱚ ᱠᱟᱱᱟ᱾ ᱮᱵᱟᱨ ᱩᱱᱤ ᱜᱤᱫᱽᱨᱟᱹ ᱪᱮᱫ ᱮ ᱪᱤᱠᱟᱹᱭᱮᱫᱟᱭ? ᱥᱟᱨᱟᱫᱤᱱ ᱚᱱᱟ ᱢᱳᱵᱟᱭᱤᱞ ᱟᱛᱮ ᱜᱮ ᱛᱟᱦᱮᱱ ᱠᱟᱱᱟ᱾ ᱟᱨ ᱢᱳᱵᱟᱭᱤᱞ ᱯᱨᱚᱛᱤ ᱟᱹᱰᱤ ᱠᱚ ᱮᱰᱤᱠᱴᱮᱰᱚᱜ ᱠᱟᱱᱟ ᱱᱮᱛᱟᱨ ᱨᱮᱱ ᱜᱤᱫᱽᱨᱟᱹ ᱠᱚ᱾ ᱟᱵᱚ ᱚᱠᱛᱚ ᱫᱚ ᱩᱱᱟᱹᱜ ᱴᱮᱠᱱᱳᱞᱚᱡᱤ ᱵᱟᱝ ᱛᱟᱦᱮᱸ ᱠᱟᱱ ᱠᱷᱟᱹᱛᱤᱨ ᱟᱵᱚ ᱫᱚ ᱟᱵᱚᱨᱮᱱ ᱜᱟᱛᱮ ᱠᱚ ᱥᱟᱶ ᱠᱷᱮᱞ ᱠᱟᱛᱮ ᱜᱮ ᱫᱤᱱ ᱵᱚᱱ ᱯᱟᱨᱚᱢᱮᱫ ᱛᱟᱦᱮᱱᱟ᱾ ᱵᱟᱴ ᱱᱮᱛᱟᱨ ᱨᱮᱱ ᱜᱤᱫᱽᱨᱟᱹ ᱫᱚ ᱨᱤᱭᱮᱞ ᱨᱮ ᱵᱟᱝ ᱠᱷᱮᱞ ᱠᱟᱛᱮ ᱵᱷᱟᱨᱪᱩᱣᱟᱞᱤ ᱜᱮᱢ ᱠᱚ ᱠᱷᱮᱞ ᱠᱟᱱᱟ᱾ ᱟᱨ ᱱᱚᱣᱟ ᱫᱚ ᱩᱱᱠᱩ ᱠᱚ ᱞᱟᱹᱜᱤᱫ ᱟᱹᱰᱤ ᱠᱷᱟᱱ ᱟᱹᱰᱤ ᱜᱮ ᱵᱟᱹᱲᱤᱡ ᱡᱤᱱᱤᱥ ᱠᱟᱱᱟ᱾ ᱟᱨ ᱱᱩᱠᱩ ᱜᱤᱫᱽᱨᱟᱹ ᱜᱮ ᱯᱷᱤᱭᱩᱪᱟᱨ ᱨᱮ ᱥᱮ ᱦᱟᱯᱮᱱ ᱫᱟᱨᱟᱢ ᱦᱟᱨᱟ ᱠᱟᱛᱮ ᱡᱟᱦᱟᱱᱟᱜ ᱡᱩᱫᱤ ᱵᱟᱝ ᱦᱩᱭ ᱞᱮᱱ ᱛᱟᱠᱚ ᱠᱷᱟᱱ, ᱯᱮᱨᱮᱱᱴᱥ ᱥᱮ ᱟᱭᱳᱼᱵᱟᱵᱟ ᱪᱮᱛᱟᱱ ᱵᱞᱮᱢ ᱠᱚ ᱜᱤᱰᱤᱭᱟ ᱡᱮ ᱪᱮᱫᱟᱜ ᱩᱱ ᱚᱠᱛᱚ ᱢᱳᱵᱟᱭᱤᱞ ᱯᱮ ᱮᱢᱟ ᱞᱮ ᱛᱟᱦᱮᱱᱟ ᱟᱨ ᱪᱮᱫᱟᱜ ᱢᱳᱵᱟᱭᱤᱞ ᱵᱟᱝ ᱯᱮ ᱨᱮᱡ ᱞᱮ ᱛᱟᱦᱮᱱᱟ᱾ ᱯᱷᱤᱭᱩᱪᱟᱨ ᱨᱮ ᱟᱯᱮ ᱨᱮᱱ ᱦᱚᱱ ᱦᱚᱯᱚᱱ ᱠᱚ ᱟᱯᱮ ᱪᱮᱛᱟᱱ ᱫᱳᱥ ᱵᱟᱝ ᱠᱚ ᱜᱤᱰᱤ ᱢᱟ, ᱚᱱᱟ ᱠᱷᱟᱹᱛᱤᱨ ᱟᱞᱮᱨᱮᱱ ᱴᱤᱢ ᱪᱟᱭᱤᱞᱰ ᱥᱟᱭᱠᱳᱞᱚᱡᱤᱥᱴ ᱥᱟᱶ ᱜᱟᱞᱢᱟᱨᱟᱣ ᱠᱟᱛᱮ ᱥᱮ ᱠᱚᱱᱥᱟᱞᱴ ᱠᱟᱛᱮ ᱱᱚᱝᱠᱟᱱ ᱤᱱᱴᱟᱨᱮᱥᱴᱤᱝ ᱤᱱᱴᱟᱨᱮᱥᱴᱤᱝ ᱣᱟᱨᱠᱥᱤᱴ ᱠᱚᱞᱮ ᱵᱮᱱᱟᱣ ᱠᱟᱫᱟ, ᱡᱟᱦᱟᱸ ᱫᱚ ᱠᱷᱮᱞ ᱠᱷᱮᱞ ᱛᱮᱜᱮ ᱟᱯᱮ ᱨᱮᱱ ᱜᱤᱫᱽᱨᱟᱹ ᱠᱚ ᱱᱚᱝᱠᱟᱱ ᱮᱰᱩᱠᱮᱥᱚᱱᱟᱞ ᱴᱟᱥᱠ ᱠᱚᱯᱮ ᱠᱚᱢᱯᱞᱤᱴ ᱦᱚᱪᱚ ᱫᱟᱲᱮᱭᱟᱠᱚᱣᱟ᱾ ᱡᱟᱦᱟᱸᱭ ᱠᱚᱨᱮᱱ ᱜᱤᱫᱽᱨᱟᱹ ᱠᱚ ᱢᱟᱱᱛᱷᱞᱤ 10,000 ᱯᱷᱤ ᱮᱢ ᱠᱟᱛᱮ ᱯᱨᱟᱭᱵᱷᱮᱴ ᱥᱠᱩᱞ ᱠᱚᱨᱮ ᱠᱚ ᱮᱰᱢᱤᱥᱚᱱ ᱮᱫ ᱠᱚᱣᱟ, ᱚᱱᱟ ᱥᱠᱩᱞ ᱠᱚᱨᱮ ᱫᱚ ᱱᱚᱝᱠᱟᱱ ᱣᱟᱨᱠᱥᱤᱴ ᱠᱚ ᱮᱢᱟ ᱠᱚ ᱜᱮᱭᱟ᱾ ᱚᱱᱟ ᱠᱷᱟᱹᱛᱤᱨ ᱛᱮ ᱩᱱᱠᱩ ᱨᱮᱱ ᱜᱤᱫᱽᱨᱟᱹ ᱫᱚ ᱦᱩᱰᱤᱧ ᱠᱷᱚᱱ ᱜᱮᱠᱚ ᱥᱢᱟᱨᱴ ᱜᱮᱭᱟ ᱟᱨ ᱤᱱᱴᱟᱨᱱᱮᱥᱱᱟᱞ ᱞᱮᱵᱮᱞ ᱨᱮ ᱥᱟᱱᱟᱢ ᱜᱤᱫᱽᱨᱟᱹ ᱥᱟᱞᱟᱜ ᱠᱚ ᱠᱚᱢᱯᱤᱴ ᱫᱟᱲᱮᱭᱟᱜ ᱠᱟᱱᱟ᱾ ᱢᱮᱱᱠᱷᱟᱱ ᱟᱯᱮ ᱨᱮᱱ ᱡᱟᱦᱟᱸᱭ ᱜᱤᱫᱽᱨᱟᱹ ᱠᱚ ᱚᱱᱠᱟᱱ ᱥᱠᱩᱞ ᱨᱮ ᱵᱟᱝ ᱯᱮ ᱮᱰᱢᱤᱥᱚᱱ ᱫᱟᱲᱮᱭᱟᱜ ᱠᱚᱣᱟ, ᱟᱞᱚᱯᱮ ᱴᱮᱱᱥᱚᱱᱚᱜᱼᱟ᱾ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱟᱨ ᱵᱟᱝᱠᱷᱟᱱ ᱠᱚᱢᱮᱱᱴ ᱥᱮᱠᱥᱚᱱ ᱨᱮ ᱢᱤᱫᱴᱟᱝ ᱣᱟᱴᱥᱮᱯ ᱜᱨᱩᱯ ᱨᱮᱱᱟᱜ ᱞᱤᱝᱠ ᱞᱮ ᱮᱢ ᱠᱟᱫᱟ, ᱞᱤᱝᱠ ᱨᱮ ᱠᱞᱤᱠ ᱠᱟᱛᱮ ᱚᱱᱟ ᱜᱨᱩᱯ ᱨᱮ ᱡᱚᱭᱮᱱ ᱛᱟᱵᱚᱱ ᱯᱮ᱾ ᱚᱱᱟ ᱜᱨᱩᱯ ᱨᱮᱯᱮ ᱡᱚᱭᱮᱱ ᱞᱮᱠᱷᱟᱱ ᱟᱯᱮ ᱦᱚᱸ ᱟᱞᱮ ᱱᱚᱝᱠᱟᱱ ᱣᱟᱨᱠᱥᱤᱴ ᱠᱚᱞᱮ ᱮᱢᱟ ᱯᱮᱭᱟ᱾ ᱟᱨ ᱱᱚᱣᱟ ᱠᱚ ᱣᱟᱨᱠᱥᱤᱴ ᱨᱮᱱᱟᱜ ᱴᱟᱥᱠ ᱠᱚ ᱠᱚᱢᱯᱞᱤᱴ ᱦᱚᱪᱚ ᱠᱟᱛᱮ ᱟᱯᱮ ᱦᱚᱸ ᱟᱯᱮ ᱨᱮᱱ ᱜᱤᱫᱽᱨᱟᱹ ᱥᱢᱟᱨᱴ ᱯᱮ ᱵᱮᱱᱟᱣ ᱫᱟᱲᱮᱭᱟᱠᱚᱣᱟ᱾